ᱳᱵᱷᱟᱨ ᱥᱞᱤᱯ ᱦᱩᱭᱮᱱᱟ᱾ ᱟᱫᱚ ᱚᱱᱟ ᱵᱚᱱ ᱠᱞᱤᱭᱟᱨᱚᱜᱼᱟ ᱡᱮ ᱟᱵᱚ ᱫᱚ ᱥᱟᱹᱨᱟᱹᱭᱠᱮᱞᱟ ᱡᱤᱞᱟᱹ ᱨᱤᱱ ᱢᱤᱫᱴᱤᱡ, ᱡᱷᱟᱲᱠᱷᱚᱸᱰ ᱨᱮᱱᱟᱜ 24 ᱡᱤᱞᱟᱹ ᱨᱮ ᱥᱟᱹᱨᱟᱹᱭᱠᱮᱞᱟ ᱢᱤᱫᱴᱤᱡ ᱡᱤᱞᱟᱹ ᱠᱟᱱᱟ᱾ ᱟᱫᱚ ᱚᱱᱟ ᱡᱤᱞᱟᱹ ᱨᱮᱱᱟᱜ ᱛᱮᱦᱮᱧ ᱵᱟᱸᱫᱚ ᱟᱹᱛᱩ ᱨᱮᱜᱮ ᱥᱚᱨᱚᱥᱚᱛᱤ ᱯᱩᱡᱟᱹ ᱪᱮᱫᱟᱜ ᱵᱟᱭ ᱦᱩᱭᱩᱜ ᱠᱟᱱᱟ? ᱚᱱᱟ ᱥᱟᱣᱟᱞ ᱯᱩᱨᱟᱹ ᱫᱩᱱᱤᱭᱟᱹ ᱨᱮ ᱠᱚ ᱥᱟᱣᱟᱞᱮᱜᱼᱟ ᱡᱮ ᱵᱟᱸᱫᱚ ᱟᱹᱛᱩ ᱨᱮᱫᱚ ᱥᱚᱨᱚᱥᱚᱛᱤ ᱯᱩᱡᱟᱹ ᱪᱮᱫᱟᱜ ᱵᱟᱠᱚ ᱯᱩᱡᱟᱹᱜ ᱠᱟᱱᱟ? ᱟᱫᱚ ᱚᱱᱟ ᱜᱮᱞᱮ ᱢᱮᱱᱟ ᱡᱮ ᱥᱟᱣᱟᱞ ᱨᱮᱱᱟᱜ ᱡᱚᱵᱟᱵ ᱫᱚ ᱱᱚᱣᱟ ᱠᱟᱱᱟ ᱡᱮ ᱟᱞᱮ ᱫᱚ ᱥᱟᱱᱛᱟᱲ ᱟᱹᱫᱤᱵᱟᱹᱥᱤ ᱵᱚᱭᱦᱟ ᱠᱟᱱᱟᱞᱮ᱾ ᱵᱷᱟᱨᱚᱛ ᱫᱤᱥᱚᱢ ᱨᱮᱱ ᱥᱟᱱᱛᱟᱲ ᱟᱹᱫᱤᱵᱟᱹᱥᱤ ᱵᱚᱭᱦᱟ, ᱠᱚᱢ ᱥᱮ ᱠᱚᱢ ᱵᱷᱟᱨᱚᱛ ᱫᱤᱥᱚᱢ ᱨᱮ 68 ᱜᱟᱱ ᱟᱹᱫᱤᱵᱟᱹᱥᱤ ᱢᱮᱱᱟᱜ ᱠᱚᱣᱟ᱾ 68 ᱠᱷᱚᱱ ᱢᱤᱫ ᱥᱟᱱᱛᱟᱲ ᱢᱮᱱᱟᱜ ᱵᱚᱱᱟ᱾ ᱥᱟᱱᱛᱟᱲ ᱟᱹᱫᱤᱵᱟᱹᱥᱤ ᱵᱚᱭᱦᱟ ᱠᱟᱱᱟᱞᱮ᱾ ᱟᱨ ᱟᱞᱮᱭᱟᱜ ᱚᱞ ᱜᱩᱨᱩ ᱫᱚᱞᱮ ᱢᱟᱱᱟᱣ ᱠᱤᱱᱟ ᱵᱤᱫᱩ ᱪᱟᱸᱫᱟᱱ ᱛᱟᱹᱠᱤᱱ, ᱟᱨ ᱚᱱᱟ ᱨᱤᱱᱤᱡ ᱟᱵᱤᱥᱠᱟᱨᱚᱠ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱠᱞᱤᱭᱟᱨ ᱜᱮᱭᱟ᱾ ᱟᱫᱚ ᱚᱱᱟᱜᱮ ᱡᱩᱫᱤ ᱟᱢ ᱫᱤᱠᱩ ᱵᱚᱸᱜᱟ, ᱡᱟᱦᱟᱸ ᱦᱤᱱᱫᱩ ᱠᱚᱠᱚ ᱢᱮᱱᱮᱜᱼᱟ, ᱟᱞᱮᱭᱤᱡ ᱵᱚᱸᱜᱟ ᱨᱟᱵᱚᱱ 10ᱴᱤ ᱵᱚᱦᱚᱜ ᱤᱡ, ᱚᱱᱟ ᱦᱩᱭ ᱵᱟᱭ ᱦᱩᱭ ᱫᱟᱲᱮᱭᱟᱜᱼᱟ᱾ 10ᱴᱤ ᱵᱚᱦᱚᱜ ᱤᱡ ᱪᱮᱠᱟᱭ ᱜᱤᱛᱤᱡᱟ, ᱪᱮᱠᱟᱭ ᱫᱟᱹᱛᱟᱹᱱᱤᱜᱼᱟ, ᱪᱮᱠᱟᱭ ᱦᱩᱛᱩᱢᱚᱜᱼᱟ, ᱪᱮᱠᱟᱭ ᱫᱟᱠᱟᱭ ᱡᱚᱢᱟ, ᱚᱱᱟ ᱢᱤᱪᱷᱟᱹ ᱜᱮᱭᱟ᱾ ᱠᱞᱤᱭᱟᱨ? ᱟᱨ ᱚᱱᱟ ᱵᱚ ᱢᱮᱱᱮᱜᱼᱟ ᱡᱮ ᱟᱵᱚᱨᱮᱱ ᱡᱩᱫᱤ ᱛᱮᱦᱮᱧ ᱵᱚ ᱢᱮᱱᱮᱜᱼᱟ ᱵᱤᱫᱩ ᱪᱟᱸᱫᱟᱱ ᱚᱞ ᱜᱩᱨᱩ ᱠᱟᱱᱟ ᱠᱤᱱ, ᱮᱱᱠᱷᱟᱱ ᱩᱱᱠᱤᱱᱟᱜ ᱢᱮᱫᱦᱟ ᱱᱤᱛ ᱦᱚᱸ ᱚᱠᱚᱭ ᱦᱚᱸ ᱵᱟᱵᱚ ᱧᱮᱞ ᱟᱠᱟᱫᱼᱟ᱾ ᱟᱵᱚ ᱫᱚ ᱯᱨᱟᱠᱨᱤᱛᱤᱠ ᱯᱩᱡᱟᱹ ᱠᱟᱱᱟ ᱵᱚᱱ, ᱱᱤᱨᱟᱠᱟᱨ ᱠᱟᱱᱟ ᱵᱚᱱ᱾ ᱟᱵᱚᱣᱟᱜ ᱵᱚᱸᱜᱟ ᱨᱮ ᱪᱮ ᱵᱩᱨᱩ ᱨᱮ ᱪᱮ ᱢᱟᱨᱟᱝ ᱵᱩᱨᱩ ᱪᱮ ᱡᱟᱦᱮᱨ ᱟᱭᱳ ᱪᱮ ᱞᱤᱴᱟᱹ ᱢᱚᱬᱮ ᱠᱚᱣᱟᱜ ᱢᱮᱫᱦᱟ ᱜᱮ ᱵᱟᱵᱚ ᱧᱮᱞ ᱟᱠᱟᱫᱼᱟ᱾ ᱟᱵᱚ ᱫᱚ ᱱᱮᱪᱟᱨᱟᱞ ᱣᱟᱨᱥᱤᱯ ᱡᱟᱦᱟᱸ ᱠᱚ ᱢᱮᱱᱟ ᱤᱝᱞᱤᱥ ᱛᱮ, ᱯᱨᱟᱠᱨᱤᱛᱤᱠ ᱯᱩᱡᱟᱹ, ᱫᱷᱤᱨᱤ, ᱫᱟᱨᱮ, ᱚᱛ, ᱵᱩᱨᱩ, ᱥᱮᱨᱢᱟ᱾ ᱢᱟᱲᱟᱝ ᱵᱚ ᱢᱮᱱ ᱛᱟᱦᱮᱸᱫ ᱡᱮ ᱟᱵᱚᱭᱤᱡ ᱵᱚᱸᱜᱟ ᱫᱚ ᱱᱚᱣᱟ ᱫᱷᱟᱹᱨᱛᱤ ᱨᱮᱱ ᱟᱵᱚ ᱫᱚ ᱢᱟᱹᱞᱤᱠ ᱠᱟᱱᱟ ᱵᱚᱱ ᱟᱨ ᱟᱵᱚᱭᱤᱡ ᱵᱚᱸᱜᱟ ᱫᱚ ᱪᱟᱸᱫᱚ ᱵᱚᱸᱜᱟ᱾ ᱱᱚᱣᱟ ᱡᱟᱦᱟᱸ ᱟᱵᱚ ᱨᱮᱱ ᱦᱟᱯᱲᱟᱢ ᱠᱚᱴᱷᱮᱱ ᱱᱚᱣᱟ ᱠᱟᱛᱷᱟᱧ ᱟᱸᱡᱚᱢ ᱞᱮᱫᱟ ᱡᱮ ᱟᱵᱚ ᱫᱚ ᱫᱷᱟᱹᱨᱛᱤ ᱨᱮᱱ ᱢᱟᱹᱞᱤᱠ ᱟᱨ ᱟᱵᱚᱭᱤᱡ ᱵᱚᱸᱜᱟ ᱫᱚ ᱪᱟᱸᱫᱚ ᱵᱚᱸᱜᱟ᱾ ᱱᱤᱛ ᱥᱟᱭᱮᱱᱴᱤᱥᱴ ᱠᱚ ᱪᱟᱸᱫᱚ ᱵᱚᱸᱜᱟ ᱴᱷᱮᱱ ᱠᱚ ᱪᱟᱞᱟᱜ ᱠᱟᱱᱟ ᱟᱨ ᱚᱸᱰᱮ ᱠᱚ ᱛᱟᱦᱮᱱ ᱠᱟᱱᱟ ᱵᱟᱨᱥᱤᱧ ᱯᱮ ᱢᱟᱦᱟ ᱟᱨ ᱠᱚ ᱨᱩᱣᱟᱹᱲ ᱠᱟᱱᱟ᱾ ᱟᱫᱚ ᱚᱱᱟ ᱠᱞᱤᱭᱟᱨ ᱟᱵᱚᱱ ᱡᱮ ᱛᱮᱦᱮᱧ ᱵᱷᱟᱨᱚᱛ ᱫᱤᱥᱚᱢ ᱨᱮ ᱚᱱᱠᱟᱱᱟᱜ ᱢᱤᱫᱴᱤᱡ ᱨᱳᱞ ᱢᱚᱰᱮᱞ ᱵᱮᱱᱟᱣ ᱮᱱᱟ ᱵᱟᱸᱫᱚ ᱟᱹᱛᱩ᱾ ᱵᱟᱸᱫᱚ ᱟᱹᱛᱩ ᱨᱮ ᱥᱚᱨᱚᱥᱚᱛᱤ ᱯᱩᱡᱟᱹ ᱵᱟᱝ ᱠᱟᱛᱮ ᱛᱮᱦᱮᱧ ᱵᱤᱫᱩ ᱪᱟᱸᱫᱟᱱ ᱵᱚᱸᱜᱟ ᱦᱩᱭᱩᱜ ᱠᱟᱱᱟ᱾ ᱱᱚᱣᱟ ᱫᱚ ᱟᱹᱰᱤ ᱟᱹᱰᱤ ᱥᱟᱨᱦᱟᱣ᱾ ᱟᱨ ᱢᱟᱹᱡᱷᱤ ᱯᱟᱨᱜᱟᱱᱟ ᱢᱟᱨᱟᱝ ᱟᱫᱚ ᱠᱚ ᱜᱩᱡᱩᱜ ᱠᱚ ᱥᱮᱴᱮᱨ ᱠᱟᱱᱟ, ᱚᱱᱟ ᱥᱟᱨᱦᱟᱣ ᱪᱟᱞᱟᱭᱟ ᱱᱚᱰᱮ ᱨᱤᱱ ᱢᱟᱥᱴᱚᱨ, ᱢᱟᱪᱮᱫ ᱜᱚᱢᱠᱮ ᱢᱟᱹᱱ ᱦᱟᱨᱟᱫᱟᱱ ᱢᱟᱨᱰᱤ ᱟᱨ ᱱᱚᱰᱮ ᱨᱤᱱ ᱱᱟᱭᱠᱮ ᱵᱟᱵᱟ ᱟᱨ ᱢᱟᱹᱡᱷᱤ ᱵᱟᱵᱟ᱾ ᱱᱚᱣᱟ ᱠᱚ ᱜᱟᱞᱢᱟᱨᱟᱣ ᱢᱤᱫ ᱠᱟᱛᱮ ᱠᱚ ᱜᱚᱴᱟ ᱠᱮᱜᱼᱟ ᱡᱮ ᱟᱵᱚ ᱫᱚ ᱟᱵᱚᱨᱮᱱ ᱵᱚᱸᱜᱟ ᱵᱚᱱ ᱵᱚᱸᱜᱟᱭᱟ, ᱟᱵᱚᱨᱮᱱ ᱵᱚᱸᱜᱟ ᱴᱷᱮᱱ ᱜᱮ ᱫᱮᱵᱟ ᱥᱮᱵᱟ ᱨᱮᱱᱟᱜ ᱢᱚᱱ ᱵᱚᱱ ᱫᱚᱦᱚᱭᱟ᱾ ᱚᱱᱟᱜᱮ ᱟᱨ ᱡᱟᱦᱟᱸ ᱵᱩᱥᱩᱵ ᱛᱮ ᱵᱮᱱᱟᱣ ᱵᱚᱸᱜᱟ ᱟᱨ ᱦᱟᱥᱟ ᱛᱮ ᱵᱮᱱᱟᱣ ᱵᱚᱸᱜᱟ, ᱩᱱᱠᱩ ᱫᱚ ᱵᱟᱵᱚ ᱵᱚᱸᱜᱟ ᱟᱠᱚᱣᱟ᱾ ᱡᱩᱫᱤ ᱚᱱᱟ ᱵᱚᱱ ᱴᱷᱤᱠᱟᱹᱭᱟ, ᱮᱱᱠᱷᱟᱱ ᱡᱚᱛᱚᱣᱟᱜ ᱠᱞᱤᱭᱟᱨᱚᱜᱼᱟ᱾ ᱤᱱᱟᱹ ᱜᱮ ᱠᱟᱛᱷᱟ ᱫᱚ᱾ ᱟᱫᱚ ᱚᱱᱟ ᱵᱚ ᱢᱮᱱᱟ ᱡᱮ ᱥᱟᱨᱱᱟ ᱫᱷᱚᱨᱚᱢ ᱠᱳᱰ ᱞᱟᱹᱭ ᱛᱮ ᱮᱲᱮ ᱠᱟᱱᱟ ᱟᱵᱚᱨᱮᱱ ᱨᱟᱡᱽᱱᱮᱛᱟ ᱠᱚ ᱪᱮ ᱟᱵᱚᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱫᱤᱞᱞᱤ, ᱢᱩᱢᱵᱟᱭ, ᱨᱟᱸᱪᱤ ᱨᱮ ᱛᱟᱦᱮᱸ ᱦᱚᱲ ᱠᱚ ᱱᱟᱯᱟᱭ ᱜᱮᱭᱟ ᱡᱮ ᱟᱞᱮ ᱫᱚ ᱫᱷᱤᱨᱤ ᱫᱟᱨᱮ ᱵᱩᱨᱩ ᱵᱚᱸᱜᱟ ᱦᱚᱲ ᱠᱟᱱᱟᱞᱮ, ᱟᱞᱮ ᱫᱚ ᱢᱩᱨᱛᱤ ᱯᱩᱡᱟᱹ ᱥᱮᱫ ᱟᱞᱚᱯᱮ ᱤᱫᱤ ᱞᱮᱭᱟ᱾ ᱪᱤᱠᱟᱹᱛᱮ 33 ᱠᱨᱳᱲ ᱫᱮᱵᱤ ᱫᱮᱵᱛᱟ ᱦᱩᱭ ᱟᱠᱟᱱᱟ, ᱚᱱᱟ ᱥᱚᱢᱚᱭ ᱜᱮ ᱱᱩᱠᱤᱱ ᱫᱮᱵᱤ ᱫᱮᱵᱛᱟ ᱱᱩᱠᱤᱱ ᱚᱯᱮᱞ ᱞᱮᱱᱟ᱾ ᱮᱱᱠᱷᱟᱱ ᱩᱱᱟᱹᱜ ᱫᱮᱵᱤ ᱫᱮᱵᱛᱟ ᱫᱤᱠᱩ ᱫᱚᱠᱚ ᱧᱮᱞ ᱧᱟᱢ ᱠᱮᱫ ᱠᱚᱣᱟ᱾ ᱡᱟᱦᱟᱸ ᱛᱤᱥ ᱞᱩᱜᱽᱲᱤ ᱵᱟᱭ ᱟᱵᱤᱥᱠᱟᱨ ᱞᱮᱱᱟ, ᱩᱱ ᱡᱚᱠᱷᱚᱱ ᱞᱩᱜᱽᱲᱤ ᱠᱚ ᱦᱚᱨᱚᱜ ᱠᱮᱫ ᱠᱚᱣᱟ, ᱡᱚᱛᱚ ᱫᱩᱨᱜᱟᱹ ᱢᱟᱢ ᱢᱮᱱ ᱠᱮᱫ, ᱥᱤᱛᱟᱢ ᱢᱮᱱ ᱠᱮᱫ, ᱩᱱ ᱫᱚ ᱞᱩᱜᱽᱲᱤ ᱨᱮᱱᱟᱜ ᱟᱵᱤᱥᱠᱟᱨ ᱜᱮ ᱵᱟᱭ ᱦᱩᱭ ᱞᱮᱱᱟ᱾ ᱟᱹᱫᱤᱵᱟᱹᱥᱤ ᱛᱟᱦᱮᱸ ᱮᱥᱮᱨ ᱛᱟᱦᱮᱸ ᱛᱟᱦᱮᱸ, ᱥᱟᱠᱟᱢ ᱛᱮᱠᱚ ᱵᱟᱸᱫᱮᱜ ᱛᱟᱦᱮᱸ, ᱥᱟᱠᱟᱢ ᱛᱮᱠᱚ ᱫᱷᱩᱛᱤ ᱛᱟᱦᱮᱸ᱾ ᱟᱨ ᱩᱱ ᱱᱤᱛᱚᱜ ᱛᱟᱠᱚ ᱩᱱᱠᱩ ᱨᱤᱱ ᱟᱠᱚ ᱵᱟᱨ ᱵᱟᱨ ᱠᱚ ᱢᱮᱱᱟ ᱡᱮ ᱟᱞᱮ ᱨᱤᱱ ᱜᱩᱨᱩ ᱫᱚ ᱨᱟᱢ ᱞᱚᱠᱷᱚᱱ ᱠᱟᱱᱟ ᱠᱚ, ᱡᱮ ᱦᱟᱱᱩᱢᱟᱱ ᱠᱟᱱᱟ ᱠᱚ᱾ ᱮᱱᱠᱷᱟᱱ ᱪᱮᱫᱟᱜ ᱱᱤᱛ ᱡᱩᱫᱤ ᱟᱠᱚ ᱦᱟᱱᱩᱢᱟᱱ ᱠᱚ ᱢᱟᱱᱟᱣᱮ ᱠᱟᱱᱟ ᱫᱤᱠᱩ ᱠᱚ, ᱮᱱᱠᱷᱟᱱ ᱟᱠᱚᱣᱟᱜ ᱪᱩᱯᱤ ᱢᱮᱱᱟᱜ ᱛᱮ ᱦᱟᱱᱩᱢᱟᱱ ᱫᱚ ᱪᱩᱯᱤᱭᱟᱱ ᱫᱚ, ᱮᱱᱠᱷᱟᱱ ᱟᱠᱚᱣᱟᱜ ᱪᱩᱯᱤ ᱫᱮᱠᱷᱟᱣ ᱯᱮ, ᱮᱱᱠᱷᱟᱱ ᱞᱮ ᱢᱮᱱᱟ ᱦᱟᱱᱩᱢᱟᱱ ᱵᱚᱝᱥᱚ ᱠᱟᱱᱟ ᱯᱮ᱾ ᱡᱩᱫᱤ ᱦᱟᱱᱩᱢᱟᱱ ᱵᱚᱝᱥᱚ ᱠᱟᱱᱟ ᱯᱮ, ᱮᱱᱠᱷᱟᱱ ᱪᱩᱯᱤ ᱫᱮᱠᱷᱟᱣ ᱯᱮ᱾ ᱟᱞᱮ ᱢᱟᱨᱟᱝ ᱵᱩᱨᱩ ᱵᱚᱝᱥᱚ ᱠᱟᱱᱟᱞᱮ, ᱟᱞᱮ ᱫᱚ ᱯᱨᱟᱠᱨᱤᱛᱤᱠ ᱠᱟᱱᱟᱞᱮ, ᱢᱟᱨᱟᱝ ᱵᱩᱨᱩ ᱦᱚᱲ ᱠᱟᱱᱟᱞᱮ, ᱩᱱᱤ ᱥᱮᱵᱟ ᱫᱮᱵᱟ ᱦᱚᱲ ᱠᱟᱱᱟᱞᱮ, ᱟᱞᱮ ᱫᱚ ᱱᱤᱨᱟᱠᱟᱨ ᱜᱮᱭᱟᱞᱮ, ᱟᱠᱟᱨ ᱫᱚᱞᱮ ᱵᱟᱹᱪᱩᱜᱼᱟ᱾ ᱠᱞᱤᱭᱟᱨ ᱜᱮᱭᱟ ᱛᱚ? ᱟᱞᱚ ᱯᱮ ᱩᱭᱦᱟᱹᱨᱟ ᱡᱮ ᱵᱷᱟᱥᱚᱱ ᱮᱫᱟ ᱠᱚ, ᱠᱞᱤᱭᱟᱨ ᱫᱚ ᱠᱟᱛᱷᱟ ᱠᱟᱱᱟ ᱵᱚᱱ᱾ ᱵᱟᱠᱷᱟᱱ ᱠᱚ ᱢᱮᱱᱟ ᱡᱮ ᱵᱷᱟᱥᱚᱱ ᱪᱮᱫ ᱠᱟᱱᱟ, ᱚᱱᱟ ᱫᱚ ᱵᱟᱝ ᱠᱟᱱᱟ᱾ ᱟᱵᱚ ᱠᱞᱤᱭᱟᱨ ᱫᱚ ᱠᱟᱛᱷᱟ, ᱪᱤᱞᱤ ᱢᱟᱹᱱᱢᱤ ᱠᱟᱱᱟ ᱵᱚᱱ, ᱯᱩᱨᱟᱹ ᱠᱤᱪᱷᱩ ᱜᱟᱱ ᱠᱟᱛᱷᱟ 2 ᱢᱤᱱᱤᱴ ᱨᱮ ᱯᱩᱨᱟᱹ ᱵᱷᱟᱨᱚᱛ ᱫᱤᱥᱚᱢ ᱨᱮᱱ ᱦᱚᱲ ᱟᱨᱟᱜ ᱦᱟᱨᱛᱟ ᱧᱮᱞ ᱛᱮ ᱵᱚᱦᱚᱜ ᱠᱚ ᱪᱩᱠᱩᱞᱟ ᱟᱨ ᱠᱚ ᱪᱩᱠᱩᱞ ᱠᱟᱱ ᱛᱟᱦᱮᱸᱫ᱾ ᱯᱩᱨᱟᱹ ᱵᱷᱟᱨᱚᱛ ᱫᱤᱥᱚᱢ ᱨᱮᱱ ᱦᱚᱲ ᱩᱱᱠᱩ ᱫᱚᱠᱚ ᱛᱟᱦᱮᱸ ᱠᱟᱱᱟ, ᱩᱱᱠᱩ ᱠᱚ ᱵᱚᱛᱚᱨ ᱠᱚ ᱠᱟᱱᱟ, ᱩᱱᱠᱩ ᱫᱚ ᱟᱝᱨᱮᱡᱽ᱾ ᱟᱝᱨᱮᱡᱽ ᱥᱟᱥᱚᱱ ᱦᱩᱭ ᱞᱮᱱᱟ ᱵᱷᱟᱨᱚᱛ ᱫᱤᱥᱚᱢ ᱨᱮ, ᱨᱟᱡᱟ ᱥᱟᱥᱚᱱ ᱦᱩᱭ ᱞᱮᱱᱟ ᱵᱷᱟᱨᱚᱛ ᱫᱤᱥᱚᱢ ᱨᱮ᱾ ᱮᱱ ᱩᱱ ᱡᱚᱦᱚᱜ ᱵᱟᱵᱟ ᱛᱤᱞᱠᱟᱹ ᱢᱟᱹᱡᱷᱤ ᱟᱝᱨᱮᱡᱽ ᱞᱮᱠᱟᱱ ᱥᱟᱦᱮᱵᱽ ᱛᱩᱧ ᱦᱟᱨᱟᱲ ᱠᱟᱛᱮ ᱜᱚᱡ ᱞᱮᱫᱮᱭᱟᱭ᱾ ᱩᱱᱟᱹᱜ ᱠᱷᱟᱛᱟᱨᱱᱟᱠ ᱦᱚᱲ ᱠᱟᱱᱟ ᱵᱚᱱ ᱟᱹᱫᱤᱵᱟᱹᱥᱤ ᱫᱚ᱾ ᱟᱨ ᱥᱟᱱᱛᱟᱲ ᱠᱷᱟᱥ ᱠᱟᱨ᱾ ᱚᱱᱟ ᱵᱟᱫ ᱛᱤᱞᱠᱟᱹ ᱢᱟᱹᱡᱷᱤ ᱜᱚᱡ, ᱵᱤᱨᱱᱮᱴ ᱥᱟᱦᱮᱵᱽ ᱜᱚᱡ ᱵᱟᱫ ᱟᱨᱦᱚᱸ 1800 ᱥᱟᱱᱛᱟᱞ ᱦᱩᱞ ᱦᱩᱭᱱᱟ, ᱥᱟᱱᱛᱟᱞ ᱦᱩᱞ᱾ ᱡᱟᱹᱛᱤ ᱫᱷᱚᱨᱚᱢ ᱮᱠ ᱵᱷᱟᱥᱟ ᱵᱟᱧᱪᱟᱣ ᱠᱷᱟᱹᱛᱤᱨ ᱠᱚ ᱞᱟᱹᱲᱦᱟᱹᱭ ᱮᱱᱟ᱾ ᱟᱨ ᱱᱚᱛᱮ ᱨᱮ ᱞᱟᱲᱠᱟ ᱵᱷᱟᱭ ᱠᱚ ᱞᱟᱹᱲᱦᱟᱹᱭ ᱮᱱᱟ, ᱠᱳᱞ ᱵᱤᱫᱽᱨᱳᱦᱚ ᱦᱩᱭ ᱮᱱᱟ, ᱵᱤᱨᱥᱟ ᱢᱩᱱᱰᱟ ᱦᱟᱹᱞᱤ ᱨᱮ ᱞᱟᱹᱲᱦᱟᱹᱭ ᱮᱱᱟ, 1900 ᱨᱮ ᱩᱱᱤᱭᱟᱜ ᱞᱟᱹᱲᱦᱟᱹᱭ ᱛᱮ CNT ᱵᱮᱱᱟᱣ ᱮᱱᱟ᱾ ᱩᱱᱟᱹᱜ ᱠᱷᱟᱛᱟᱨᱱᱟᱠ ᱞᱟᱹᱲᱦᱟᱹᱭ ᱦᱚᱲ ᱠᱟᱱᱟ ᱵᱚᱱ᱾ ᱱᱤᱛᱚᱜ ᱫᱷᱚᱨᱚᱢ ᱞᱟᱹᱜᱤᱫ, ᱦᱟᱥᱟ ᱞᱟᱹᱜᱤᱫ, ᱱᱚᱠᱨᱤ ᱞᱟᱹᱜᱤᱫ, ᱚᱞ ᱯᱟᱲᱦᱟᱣ ᱞᱟᱹᱜᱤᱫ ᱟᱨᱦᱚᱸ ᱞᱟᱹᱲᱦᱟᱹᱭ ᱦᱩᱭ ᱟᱵᱚᱱ ᱠᱟᱱᱟ᱾ ᱟᱫᱚ ᱥᱮᱫᱟᱭ ᱠᱟᱯᱮ ᱛᱚᱨᱟ ᱞᱟᱹᱲᱦᱟᱹᱭ ᱪᱟᱵᱟᱭᱮᱱᱟ, ᱱᱤᱛ ᱫᱚ ᱠᱟᱜᱚᱡᱽ ᱠᱚᱞᱚᱢ ᱞᱟᱹᱲᱦᱟᱹᱭ ᱟᱨ ᱵᱚᱴᱚᱢ ᱞᱟᱹᱲᱦᱟᱹᱭ, ᱤᱱᱟᱹ ᱜᱮ ᱢᱮᱱᱟᱜᱼᱟ᱾ ᱟᱫᱚ ᱡᱩᱫᱤ ᱤᱱᱟᱹ ᱞᱟᱹᱲᱦᱟᱹᱭ ᱵᱚ ᱜᱟᱱᱟ, ᱮᱱᱠᱷᱟᱱ ᱱᱤᱥᱪᱚᱭ ᱠᱟᱱᱟ ᱟᱵᱚᱣᱟᱜ ᱦᱚᱠ ᱟᱹᱭᱫᱟᱹᱨᱤ ᱦᱚᱸᱵᱚ ᱧᱟᱢᱟ᱾ ᱟᱨ ᱤᱱᱟᱹ ᱜᱮ ᱢᱮᱱ ᱠᱟᱛᱮ ᱱᱚᱰᱮ ᱠᱟᱛᱷᱟᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ, ᱡᱚᱛᱚ ᱠᱚ ᱡᱚᱦᱟᱨ᱾ ᱦᱤᱛᱱᱟᱹᱭ ᱡᱟᱦᱮᱨ ᱟᱭᱳ ᱦᱤᱛᱱᱟᱹᱭ᱾ ᱛᱚ ᱦᱮᱡ ᱥᱮᱴᱮᱨ ᱟᱠᱟᱱ ᱱᱚᱣᱟ ᱢᱟᱹᱱ ᱢᱟᱹᱪᱤ ᱨᱮ ᱨᱤᱡᱟᱨᱵᱷ ᱴᱤᱢ ᱯᱟᱨᱜᱟᱱᱟ ᱵᱟᱵᱟ, ᱥᱟᱶᱛᱮ ᱢᱟᱹᱡᱷᱤ ᱵᱟᱵᱟ, ᱡᱚᱜᱚ ᱜᱚᱰᱮᱛ, ᱱᱟᱭᱠᱮ ᱠᱚ, ᱟᱨ ᱥᱟᱶᱛᱮ ᱱᱚᱣᱟ ᱟᱹᱛᱩ ᱨᱤᱱ ᱵᱤᱫᱩ ᱪᱟᱸᱫᱟᱱ ᱫᱷᱚᱨᱚᱢ ᱵᱚᱸᱜᱟ ᱜᱟᱶᱛᱟ ᱨᱤᱱ ᱥᱟᱱᱟᱢ ᱠᱚᱲᱟ ᱠᱩᱲᱤ ᱠᱚ ᱟᱹᱞᱤᱧ ᱥᱮᱫ ᱠᱷᱚᱱ ᱞᱟᱥᱟᱬᱦᱮᱫ ᱡᱚᱦᱟᱨ᱾ ᱛᱚ, ᱡᱟᱦᱟᱸ ᱞᱮᱠᱟ ᱱᱤᱛᱚᱜ ᱤᱧ ᱧᱮᱞ ᱠᱮᱜᱼᱟ ᱡᱮ ᱱᱚᱣᱟ ᱵᱟᱸᱫᱚ ᱟᱹᱛᱩ ᱨᱮ ᱟᱵᱚ ᱯᱚᱨᱚᱢ ᱵᱚᱸᱜᱟ ᱵᱤᱫᱩ ᱪᱟᱸᱫᱟᱱ ᱛᱤᱠᱤᱱᱟᱜ ᱡᱮ ᱵᱚᱸᱜᱟ ᱵᱩᱨᱩ ᱦᱩᱭᱩᱜ ᱠᱟᱱᱟ, ᱟᱹᱞᱤᱧ ᱟᱯᱮ ᱫᱤᱥᱩᱣᱟᱹ ᱠᱚᱴᱷᱮᱱ ᱞᱤᱧ ᱟᱨᱫᱟᱥᱚᱜᱼᱟ ᱡᱮ ᱱᱚᱝᱠᱟ ᱜᱮ ᱟᱹᱛᱩ ᱟᱹᱛᱩ ᱥᱠᱩᱞ ᱠᱚᱦᱚᱸ ᱢᱮᱱᱟᱜ ᱜᱮᱭᱟ, ᱵᱟᱝ ᱫᱚ ᱟᱵᱚ ᱵᱚᱸᱜᱟ ᱴᱷᱮᱡ ᱠᱚᱦᱚᱸ ᱢᱮᱱᱟᱜ ᱜᱮᱭᱟ, ᱡᱟᱦᱟᱸ ᱨᱮ ᱟᱵᱚᱨᱮᱱ ᱢᱟᱪᱮᱫ ᱠᱚ ᱞᱮᱠᱟ ᱠᱚᱠᱚ ᱥᱤᱠᱷᱱᱟᱹᱛ ᱮᱫ ᱠᱚᱣᱟ᱾ ᱛᱚ ᱚᱱᱟ ᱡᱟᱭᱜᱟ ᱨᱮ ᱟᱯᱮ ᱵᱤᱫᱩ ᱪᱟᱸᱫᱟᱱ ᱟᱨ ᱥᱟᱶᱛᱮ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱵᱚᱸᱜᱟ ᱵᱩᱨᱩ ᱯᱮ ᱮᱛᱚᱦᱚᱵᱟ᱾ ᱪᱮᱫᱟᱜ ᱥᱮ ᱱᱩᱠᱤᱱ ᱫᱚ ᱮᱴᱟᱜ ᱦᱚᱲ ᱨᱮᱱ ᱵᱚᱸᱜᱟ ᱵᱩᱨᱩ ᱫᱚᱠᱤᱱ ᱵᱟᱝ ᱠᱟᱱᱟ, ᱟᱨ ᱪᱷᱟᱹᱛᱤᱠ ᱨᱮᱱ ᱵᱚᱸᱜᱟ ᱵᱩᱨᱩ ᱞᱮᱠᱟ ᱪᱤᱛᱟᱹᱨ ᱦᱚᱸ ᱵᱟᱹᱱᱩᱜ ᱟᱹᱱᱤᱡ᱾ ᱚᱱᱟ ᱞᱟᱹᱜᱤᱫ ᱟᱹᱞᱤᱧ ᱫᱚ ᱟᱹᱠᱤᱱᱟᱜ ᱡᱟᱦᱟᱸ ᱵᱤᱫᱩ ᱟᱨ ᱪᱟᱸᱫᱟᱱ ᱡᱟᱦᱟᱸ ᱪᱤᱛᱟᱹᱨ ᱟᱵᱚ ᱵᱚ ᱩᱭᱦᱟᱹᱨ ᱧᱟᱢ ᱟᱠᱟᱫ ᱪᱮ ᱵᱚ ᱧᱮᱞ ᱟᱠᱟᱫ, ᱟᱨ ᱥᱮᱫᱟᱭ ᱦᱟᱯᱲᱟᱢ ᱠᱚ ᱟᱨ ᱚᱞ ᱜᱩᱨᱩ ᱠᱚᱠᱚ ᱞᱟᱹᱭ ᱦᱚᱴᱚ ᱟᱠᱟᱫ ᱵᱚᱱ, ᱚᱱᱟᱜᱮ ᱟᱵᱚ ᱫᱚ ᱜᱚᱴᱟ ᱟᱹᱛᱩ ᱟᱹᱛᱩ ᱥᱚᱨᱚᱥᱚᱛᱤ ᱯᱩᱡᱟᱹ ᱵᱟᱹᱜᱤ ᱠᱟᱛᱮ ᱵᱤᱫᱩ ᱪᱟᱸᱫᱟᱱ ᱱᱩᱠᱤᱱ ᱚᱱᱚᱞ ᱵᱚᱸᱜᱟ ᱵᱚ ᱥᱮᱵᱟ ᱠᱤᱱᱟ᱾ ᱛᱚ ᱫᱤᱥᱩᱣᱟᱹ ᱠᱚᱴᱷᱮᱱ ᱟᱹᱞᱤᱧᱟᱜ ᱱᱤᱭᱟᱹ ᱜᱮ ᱟᱨᱫᱟᱥ ᱛᱟᱦᱮᱸᱭᱮᱱᱟ ᱡᱮ ᱟᱯᱮ ᱦᱚᱸ ᱟᱯᱮ ᱨᱤᱱ ᱦᱚᱯᱚᱱ ᱠᱚᱯᱮ ᱞᱟᱹᱭ ᱟᱠᱚᱣᱟ ᱟᱨ ᱟᱹᱛᱩ ᱟᱹᱛᱩ ᱵᱤᱫᱩ ᱪᱟᱸᱫᱟᱱ ᱵᱚᱸᱜᱟ ᱯᱮ ᱠᱩᱨᱩᱢᱩᱴᱩᱭᱟ᱾ ᱟᱫᱚ ᱠᱷᱟᱴᱚ ᱢᱟᱪᱷᱟᱛᱮ ᱱᱤᱱᱟᱹᱜ ᱜᱮ ᱢᱮᱱ ᱠᱟᱛᱮ ᱟᱹᱞᱤᱧᱟᱜ ᱠᱟᱛᱷᱟ ᱱᱚᱰᱮ ᱜᱮᱞᱤᱧ ᱠᱮᱪᱮᱫᱮᱜᱼᱟ᱾ ᱡᱚᱦᱟᱨ᱾ ᱟᱹᱰᱤ ᱟᱭᱢᱟ, ᱟᱹᱰᱤ ᱟᱭᱢᱟ ᱥᱟᱨᱦᱟᱣ ᱠᱩᱪᱩᱝ ᱫᱤᱥᱚᱢ ᱵᱷᱮᱥ ᱯᱟᱨᱜᱟᱱᱟ ᱵᱟᱵᱟ᱾ ᱟᱹᱰᱤ